ᱥᱤᱞᱮᱠᱥᱚᱱ ᱞᱟᱹᱜᱤᱫ᱾ ᱢᱟᱱᱮ ᱠᱚᱲᱟ ᱫᱚ ᱱᱚᱝᱠᱟᱱᱤᱡ ᱦᱩᱭᱩᱜ ᱫᱚᱨᱠᱟᱨ, ᱩᱱᱟᱹᱜ ᱩᱥᱩᱞᱤᱡ ᱦᱚᱸ ᱟᱞᱚᱭ ᱛᱟᱦᱮᱱ ᱢᱟ, ᱡᱮᱢᱚᱱ ᱛᱟᱞᱮ ᱵᱤᱞᱤ ᱠᱚᱭ ᱜᱚᱫ ᱪᱟᱵᱟᱭ ᱢᱟ᱾ ᱩᱱᱟᱹᱜ ᱯᱷᱮᱲᱤᱡ ᱦᱚᱸ ᱟᱞᱚᱭ ᱛᱟᱦᱮᱱ ᱢᱟ, ᱡᱮᱢᱚᱱ ᱵᱮᱸᱜᱟᱲ ᱫᱟᱨᱮ ᱨᱮᱦᱚᱸ ᱵᱟᱱᱟᱜ ᱛᱚᱞ ᱦᱩᱭᱟᱭ ᱢᱟ᱾ ᱩᱱᱟᱹᱜ ᱮᱥᱮᱞᱤᱡ ᱦᱚᱸ ᱟᱞᱚᱭ ᱛᱟᱦᱮᱱ ᱢᱟ, ᱡᱮᱢᱚᱱ ᱱᱚᱣᱟ ᱵᱤᱡᱽᱞᱤ ᱵᱟᱹᱛᱤ ᱠᱚᱭ ᱯᱷᱮᱞ ᱤᱫᱤ ᱢᱟ᱾ ᱩᱱᱟᱹᱜ ᱦᱮᱸᱫᱮᱭᱤᱡ ᱦᱚᱸ ᱟᱞᱚᱭ ᱛᱟᱦᱮᱱ ᱢᱟ, ᱡᱮᱢᱚᱱ ᱢᱟᱨᱮ ᱫᱟᱠᱟ ᱴᱩᱠᱩᱡ ᱢᱮᱱᱛᱮ ᱠᱚ ᱪᱚᱸᱫᱟᱭᱮ ᱢᱟ᱾ ᱵᱟᱭ ᱡᱟᱶᱟᱭ ᱫᱚ ᱱᱚᱝᱠᱟᱱᱤᱡ ᱦᱩᱭᱩᱜ ᱫᱚᱨᱠᱟᱨ, ᱩᱱᱟᱹᱜ ᱩᱥᱩᱞᱤᱡ ᱦᱚᱸ ᱟᱞᱚᱭ ᱛᱟᱦᱮᱱ ᱢᱟ, ᱡᱮᱢᱚᱱ ᱛᱟᱞᱮ ᱵᱤᱞᱤ ᱠᱚᱭ ᱜᱚᱫ ᱪᱟᱵᱟᱭ ᱢᱟ, ᱩᱱᱟᱹᱜ ᱯᱷᱮᱲᱤᱡ ᱦᱚᱸ ᱟᱞᱚᱭ ᱛᱟᱦᱮᱱ ᱢᱟ, ᱡᱮᱢᱚᱱ ᱵᱟᱸᱜᱟᱲ ᱫᱟᱨᱮ ᱨᱮ ᱵᱟᱱᱟᱜ ᱛᱚᱞ ᱦᱩᱭᱟᱭ ᱢᱟ, ᱩᱱᱟᱹᱜ ᱮᱥᱮᱞᱤᱡ ᱦᱚᱸ ᱟᱞᱚᱭ ᱛᱟᱦᱮᱱ ᱢᱟ, ᱱᱚᱣᱟ ᱵᱤᱡᱽᱞᱤ ᱵᱟᱹᱛᱤ ᱠᱚᱭ ᱯᱷᱮᱞ ᱤᱫᱤ ᱢᱟ, ᱩᱱᱟᱹᱜ ᱦᱮᱸᱫᱮᱭᱤᱡ ᱦᱚᱸ ᱟᱞᱚᱭ ᱛᱟᱦᱮᱱ ᱢᱟ, ᱫᱟᱠᱟ ᱴᱩᱠᱩᱡ ᱢᱮᱱᱛᱮ ᱠᱚ ᱪᱚᱸᱫᱟᱭᱮ ᱢᱟ, ᱩᱱᱟᱹᱜ ᱢᱚᱴᱟᱭᱤᱡ ᱦᱚᱸ ᱟᱞᱚᱭ ᱛᱟᱦᱮᱱ ᱢᱟ, ᱡᱮᱢᱚᱱ ᱟᱡᱟᱜ ᱵᱩᱠᱟᱹ ᱨᱮ ᱪᱟ ᱠᱚᱯ ᱮᱰᱡᱟᱥᱴ ᱜᱚᱫᱚᱜ ᱢᱟ, ᱟᱨ ᱩᱱᱟᱹᱜ ᱨᱳᱜᱟᱭᱤᱡ ᱦᱚᱸ ᱟᱞᱚᱭ ᱛᱟᱦᱮᱱ ᱢᱟ, ᱡᱮᱢᱚᱱ ᱱᱟᱣᱟ ᱟᱱᱰᱟᱨ ᱯᱮᱱᱴ ᱦᱚᱸ ᱰᱷᱤᱞᱩᱜ ᱛᱟᱭ ᱢᱟ᱾ ᱳᱠᱮ, ᱱᱚᱝᱠᱟᱱ ᱡᱟᱶᱟᱭ ᱠᱚ ᱡᱩᱫᱤ ᱠᱚ ᱧᱟᱢᱚᱜ ᱠᱷᱟᱱ, ᱮᱱᱠᱷᱟᱱ ᱟᱯᱮ ᱚᱞ ᱟᱨ ᱚᱞ ᱮᱞᱟᱣᱰ᱾ ᱦᱮᱸ ᱥᱮ? ᱡᱚᱛᱚ ᱜᱮ ᱯᱮᱨᱮᱵᱮᱱ ᱜᱟᱱᱚᱜ ᱜᱮᱭᱟ᱾ ᱦᱮᱸ? ᱟᱨ ᱱᱟᱣᱟ ᱪᱩᱰᱤ ᱯᱮᱱᱴ ᱛᱮ ᱡᱩᱫᱤᱢ ᱰᱷᱤᱞᱩᱜ ᱠᱷᱟᱱ, ᱟᱫᱚ ᱤᱧ ᱫᱚ ᱪᱮᱫ ᱤᱧ ᱪᱤᱠᱟᱹ ᱫᱟᱲᱮᱭᱟᱜᱼᱟ ᱵᱷᱟᱹᱭ? ᱰᱤᱥᱠᱣᱟᱞᱤᱯᱷᱟᱭᱮᱰ᱾ ᱦᱳᱭ᱾ ᱤᱧ ᱦᱚᱸ ᱚᱱᱟ ᱦᱟᱨᱟᱢᱤ ᱜᱤᱫᱽᱨᱟᱹ ᱠᱟᱹᱱᱟᱹᱧ ᱵᱷᱟᱹᱭ᱾ ᱵᱮᱥ ᱴᱷᱤᱠ ᱚᱞ ᱯᱟᱲᱦᱟᱣ ᱫᱚ ᱵᱟᱹᱧ ᱪᱮᱫ ᱞᱮᱱᱟ, ᱪᱮᱫ ᱠᱚᱪᱚᱧ ᱪᱮᱫ ᱞᱮᱱᱟ᱾ ᱵᱷᱟᱹᱭ, ᱱᱤᱭᱟᱹ ᱛᱮᱦᱮᱧᱟᱜ ᱵᱤᱥᱮᱥ ᱟᱠᱚᱨᱥᱚᱱ ᱫᱚ ᱦᱩᱭᱩᱜ ᱠᱟᱱᱟ ᱯᱟᱨᱛᱷᱚᱠᱠᱚ ᱫᱚᱨᱥᱟᱣ᱾ ᱥᱠᱩᱞ 6 ᱠᱞᱟᱥ ᱨᱮ ᱵᱟᱹᱧ ᱪᱟᱞᱟᱣ ᱞᱮᱱᱟ, ᱢᱟᱥᱴᱚᱨ ᱵᱮᱧᱪ ᱨᱮ ᱛᱤᱸᱜᱩ ᱦᱚᱪᱚ ᱠᱤᱫᱤᱧᱟ, ᱢᱤᱛᱟᱹᱧ ᱠᱟᱱᱟ ᱠᱚ, "ᱫᱷᱟᱛᱩ ᱟᱨ ᱚᱫᱷᱟᱛᱩ ᱵᱷᱤᱛᱨᱤ ᱨᱮ ᱯᱟᱨᱛᱷᱚᱠᱠᱚ ᱠᱚᱬ?" ᱥᱟᱞᱟ, ᱫᱷᱟᱛᱩ ᱫᱚᱢ ᱯᱟᱲᱦᱟᱣ ᱟᱠᱟᱫ ᱟᱯᱱᱟᱨ ᱫᱚ? ᱟᱨ ᱞᱩᱛᱩᱨ ᱨᱮ ᱯᱟᱸᱠᱤᱧ ᱠᱟᱱᱟ, ᱢᱮᱱ ᱫᱩᱧ ᱢᱮᱱᱮᱫ ᱜᱮᱭᱟ, ᱮᱸᱜᱟᱢ ᱟᱢᱟᱜ ᱡᱚᱞ ᱞᱟᱝ ᱧᱮᱞ ᱟᱠᱟᱫ, ᱫᱷᱟᱹᱛᱩᱧ ᱞᱟᱹᱭ ᱟᱢᱟ᱾ ᱦᱮᱸ᱾ ᱡᱟ ᱚᱱᱠᱟ ᱜᱮ ᱵᱮ ᱯᱟᱨᱛᱷᱚᱠᱠᱚ ᱫᱚᱨᱥᱟᱣ, ᱯᱟᱨᱛᱷᱚᱠᱠᱚ ᱫᱚᱨᱥᱟᱣ ᱫᱚ ᱵᱚᱰᱚᱡ ᱦᱟᱺᱰᱤ ᱠᱷᱚᱱ ᱦᱟᱺᱰᱤ ᱫᱚ ᱵᱟᱹᱱᱩᱜᱼᱟ, ᱫᱮᱥᱤ ᱯᱟᱹᱣᱨᱟᱹ ᱠᱷᱚᱱ ᱯᱟᱹᱣᱨᱟᱹ ᱫᱚ ᱵᱟᱝ᱾ ᱦᱟᱺᱰᱤ ᱟᱨ ᱯᱟᱹᱣᱨᱟᱹ ᱵᱷᱤᱛᱤᱨ ᱨᱮ ᱵᱤᱥᱮᱥ ᱯᱟᱨᱛᱷᱚᱠᱠᱚ ᱫᱚ ᱱᱚᱝᱠᱟᱱᱟᱜ ᱠᱟᱱᱟ᱾ ᱦᱟᱺᱰᱤ ᱫᱚ ᱪᱟᱣᱞᱮ ᱨᱮᱱᱟᱜ ᱠᱚ ᱵᱮᱱᱟᱣᱟ, ᱯᱟᱹᱣᱨᱟᱹ ᱫᱚ ᱢᱟᱛᱠᱚᱢ ᱨᱮᱱᱟᱜ ᱠᱚ ᱵᱮᱱᱟᱣᱟ᱾ ᱦᱟᱺᱰᱤ ᱫᱚ ᱪᱚᱸᱫᱟ ᱠᱟᱛᱮ ᱠᱚ ᱫᱚᱦᱚᱭᱟ, ᱯᱟᱹᱣᱨᱟᱹ ᱫᱚ ᱫᱚᱦᱚ ᱠᱟᱛᱮ ᱠᱚ ᱪᱚᱸᱫᱟᱭᱟ᱾ ᱦᱟᱺᱰᱤ ᱛᱟᱵ ᱞᱟᱹᱜᱤᱫ ᱛᱮᱫᱚ ᱪᱟᱞᱟᱜ ᱫᱚᱨᱠᱟᱨ, ᱯᱟᱹᱣᱨᱟᱹ ᱛᱟᱵ ᱞᱟᱹᱜᱤᱫ ᱛᱮᱫᱚ ᱪᱩᱸᱜᱤ ᱫᱚᱨᱠᱟᱨ, ᱦᱟᱺᱰᱤ ᱧᱩ ᱞᱟᱹᱜᱤᱫ ᱛᱮᱫᱚ ᱵᱟᱹᱴᱤ ᱫᱚᱨᱠᱟᱨ, ᱯᱟᱹᱣᱨᱟᱹ ᱧᱩ ᱞᱟᱹᱜᱤᱫ ᱛᱮᱫᱚ ᱜᱤᱞᱟᱹᱥ ᱫᱚᱨᱠᱟᱨ᱾ ᱦᱟᱺᱰᱤ ᱧᱩ ᱛᱮ ᱡᱟᱦᱟᱸ ᱞᱮᱠᱟᱢ ᱠᱷᱟᱨᱟᱯ ᱞᱮᱠᱷᱟᱱ ᱟᱹᱛᱩ ᱨᱮᱱ ᱚᱡᱷᱟ ᱠᱚ ᱚᱝᱡᱷᱟᱲ ᱛᱮᱜᱮᱢ ᱵᱮᱥᱚᱜᱼᱟ᱾ ᱯᱟᱹᱣᱨᱟᱹ ᱵᱟᱠᱷᱟᱱ ᱤᱝᱞᱤᱥ ᱯᱟᱹᱣᱨᱟᱹ ᱛᱮᱢ ᱠᱷᱟᱨᱟᱯ ᱞᱮᱱᱠᱷᱟᱱ ᱤᱝᱞᱤᱥ ᱰᱟᱠᱛᱚᱨ ᱠᱚ ᱚᱯᱟᱨᱮᱥᱚᱱ ᱞᱮᱱᱟᱢ ᱵᱮᱥᱚᱜᱼᱟ᱾ ᱟᱞᱮ ᱟᱹᱛᱩ ᱨᱮ ᱢᱤᱫ ᱫᱷᱟᱣ ᱱᱚᱝᱠᱟ ᱜᱮ, ᱟᱞᱮ ᱟᱹᱛᱩ ᱫᱷᱟᱨᱮ ᱨᱮ ᱯᱩᱲᱥᱟᱹ ᱟᱹᱛᱩ ᱨᱮ, ᱚᱸᱰᱮ ᱦᱚᱸ ᱚᱱᱠᱟ ᱜᱮ ᱵᱚᱸᱜᱟ ᱠᱚ ᱨᱩᱢ ᱰᱟᱠᱟᱣ ᱠᱮᱫ ᱠᱚᱣᱟ, ᱨᱩᱢ ᱵᱚᱸᱜᱟ ᱨᱮ ᱵᱚᱸᱜᱟ ᱵᱟᱠᱚ ᱦᱤᱡᱩᱜ ᱠᱟᱱ ᱜᱮᱛᱮ, "ᱢᱟᱥᱮ ᱜᱚᱸᱥᱟᱭ ᱞᱟᱹᱭ ᱵᱤᱱ, ᱵᱚᱸᱜᱟ ᱪᱮᱫᱟᱜ ᱵᱟᱠᱚ ᱦᱤᱡᱩᱜ ᱠᱟᱱᱟ, ᱡᱚᱛᱚ ᱜᱚᱸᱥᱟᱭ ᱠᱚ ᱪᱮᱫᱟᱜ ᱵᱟᱠᱚ ᱦᱤᱡᱩᱜ ᱠᱟᱱᱟ?" ᱵᱚᱸᱜᱟᱭ ᱢᱮᱱᱟ, "ᱱᱳ ᱯᱨᱚᱵᱞᱮᱢ᱾" ᱥᱟᱞᱟ, ᱱᱳ ᱯᱨᱚᱵᱞᱮᱢ ᱪᱮᱫ ᱮ ᱢᱮᱱ ᱠᱮᱜᱼᱟ ᱭᱟ ᱵᱚᱸᱜᱟ ᱦᱚᱸ? ᱟᱫᱚ ᱛᱟᱭᱚᱢ ᱛᱮ ᱮᱴᱟᱜ ᱨᱮ ᱚᱡᱷᱟ ᱫᱟᱜ ᱥᱩᱱᱩᱢ ᱨᱮ ᱡᱟᱦᱟᱸ ᱨᱟᱠᱟᱵ ᱮᱱᱟ ᱱᱚᱣᱟ, ᱠᱤ ᱩᱱᱠᱩ ᱫᱚ ᱡᱟᱦᱮᱨ ᱨᱮ ᱤᱝᱞᱤᱥ ᱯᱟᱹᱣᱨᱟᱹ ᱠᱚ ᱵᱚᱸᱜᱟ ᱞᱮᱜᱼᱟ, ᱚᱱᱟ ᱠᱷᱟᱹᱛᱤᱨ ᱵᱚᱸᱜᱟ ᱫᱚ ᱤᱝᱞᱤᱥ ᱛᱮᱠᱚ ᱨᱚᱲ ᱠᱮᱜᱼᱟ᱾ ᱟᱫᱚ ᱚᱱᱟ ᱠᱷᱟᱹᱛᱤᱨ ᱟᱯᱮ ᱥᱟᱱᱟᱢ ᱦᱚᱲ ᱜᱤᱧ ᱢᱮᱛᱟ ᱯᱮᱭᱟ, ᱡᱟᱦᱟᱸ ᱛᱤᱥ ᱦᱚᱸ ᱤᱝᱞᱤᱥ ᱯᱟᱹᱣᱨᱟᱹ ᱫᱚ ᱚᱲᱟᱜ ᱠᱚᱨᱮ ᱚᱲᱟᱜ ᱵᱚᱸᱜᱟ ᱠᱚ ᱟᱨ ᱡᱟᱦᱮᱨ ᱠᱚᱨᱮ ᱡᱟᱦᱮᱨ ᱵᱚᱸᱜᱟ ᱠᱚ ᱟᱞᱚᱯᱮ ᱵᱚᱸᱜᱟ ᱟᱠᱚᱣᱟ, ᱵᱟᱠᱷᱟᱱ ᱵᱚᱸᱜᱟ ᱤᱝᱞᱤᱥ ᱛᱮᱠᱚ ᱨᱚᱲᱟ, ᱟᱯᱮ ᱵᱟᱯᱮ ᱵᱩᱡᱷᱟᱹᱣ ᱫᱟᱲᱮᱭᱟᱜᱼᱟ᱾ ᱦᱟᱭ ᱰᱳᱱ ᱱᱚᱴ ᱦᱮᱱ ᱛᱮᱱ᱾ ᱡᱮ ᱤᱝᱞᱤᱥ ᱫᱚ, ᱱᱩᱠᱩ ᱤᱝᱞᱤᱥᱟᱜ ᱫᱚ ᱪᱮᱫ ᱢᱮᱱᱟᱜᱼᱟ? ᱪᱮᱫ ᱠᱚᱪᱚᱧ ᱞᱟᱹᱭᱟ ᱦᱟᱸᱜ, ᱦᱟᱱᱟ ᱱᱟᱣᱟ ᱵᱟᱝ ᱜᱟᱱᱚᱜᱟᱜ ᱞᱮᱠᱟᱱᱟᱜ ᱠᱚᱧ ᱞᱟᱹᱭ ᱮᱢᱟᱱᱟ, ᱚᱱᱟ ᱠᱷᱟᱹᱛᱤᱨ ᱵᱟᱹᱧ ᱞᱟᱹᱭᱮᱜᱼᱟ, ᱦᱮᱸ ᱥᱮ ᱵᱷᱟᱹᱭ? ᱦᱮᱸ, ᱴᱷᱤᱠ ᱜᱮᱭᱟ᱾ ᱯᱟᱨᱛᱷᱚᱠᱠᱚ ᱫᱚᱨᱥᱟᱣ ᱚᱱᱠᱟ ᱜᱮ ᱱᱚᱨᱮᱱᱫᱨᱚ ᱢᱳᱫᱤ ᱱᱤᱛᱚᱜ ᱯᱨᱚᱫᱷᱟᱱ ᱢᱚᱱᱛᱨᱤ ᱠᱟᱱᱟ, ᱵᱷᱟᱭ ᱟᱨ ᱵᱮᱦᱱᱚ, ᱚᱱᱟ ᱢᱟᱲᱟᱝ ᱨᱮ ᱢᱚᱱᱢᱳᱦᱚᱱ ᱥᱤᱝ ᱦᱚᱸ ᱛᱚ ᱯᱨᱚᱫᱷᱟᱱ ᱢᱚᱱᱛᱨᱤ ᱛᱟᱦᱮᱸ ᱠᱟᱱ ᱜᱮᱭᱟ ᱥᱮ, ᱞᱮᱠᱤᱱ ᱩᱱᱠᱤᱱ ᱵᱷᱤᱛᱤᱨ ᱨᱮ ᱵᱟᱹᱲᱛᱤ ᱯᱟᱨᱛᱷᱚᱠᱠᱚ ᱧᱮᱞ ᱞᱮᱠᱷᱟᱱ ᱱᱚᱣᱟ ᱦᱩᱭᱩᱜᱼᱟ, ᱱᱚᱨᱮᱱᱫᱨᱚ ᱢᱳᱫᱤ ᱫᱚ NDA ᱥᱚᱨᱠᱟᱨ ᱠᱷᱚᱱᱮ ᱦᱮᱡ ᱟᱠᱟᱱᱟ, ᱢᱚᱱᱢᱳᱦᱚᱱ ᱥᱤᱝ ᱫᱚ UPA ᱥᱚᱨᱠᱟᱨ ᱠᱷᱚᱱᱮ ᱦᱮᱡ ᱞᱮᱱᱟ᱾ ᱱᱚᱨᱮᱱᱫᱨᱚ ᱢᱳᱫᱤ ᱫᱚ ᱜᱤᱫᱽᱨᱟᱹ ᱨᱮ ᱪᱟᱭ ᱟᱹᱠᱷᱨᱤᱧᱮᱫ ᱛᱟᱦᱮᱱ, ᱢᱚᱱᱢᱳᱦᱚᱱ ᱥᱤᱝ ᱫᱚ ᱜᱤᱫᱽᱨᱟᱹ ᱠᱷᱚᱱ ᱫᱚ ᱚᱞ ᱯᱟᱲᱦᱟᱣ ᱨᱮ ᱵᱤᱡᱤ ᱛᱟᱦᱮᱸ ᱠᱟᱱ ᱛᱟᱦᱮᱱ᱾ ᱦᱮᱸ ᱥᱮ? ᱵᱟᱥ, ᱡᱚᱛᱚ ᱠᱷᱚᱱ ᱛᱟᱡᱩᱵ ᱫᱚ ᱱᱚᱣᱟᱢ ᱵᱩᱡᱷᱟᱹᱣᱟ, ᱢᱚᱱᱢᱳᱦᱚᱱ ᱥᱤᱝ ᱫᱚ ᱜᱤᱫᱽᱨᱟᱹ ᱠᱷᱚᱱ ᱜᱮ ᱫᱟᱹᱲᱦᱤᱭ ᱫᱚᱦᱚ ᱟᱠᱟᱫ, ᱱᱚᱨᱮᱱᱫᱨᱚ ᱢᱳᱫᱤ ᱫᱚ ᱯᱨᱚᱫᱷᱟᱱ ᱢᱚᱱᱛᱨᱤ ᱵᱮᱱᱟᱣ ᱠᱟᱛᱮ ᱩᱛᱟᱹᱨ ᱫᱟᱹᱲᱦᱤᱭ ᱫᱚᱦᱚ ᱟᱠᱟᱫ᱾ ᱥᱟᱹᱨᱤ ᱥᱮ? ᱦᱮᱸ, ᱢᱤᱫᱴᱟᱝ ᱜᱤᱫᱽᱨᱟᱹ ᱚᱱᱠᱟ ᱠᱚ ᱠᱩᱞᱤ ᱠᱮᱫᱮᱭᱟ, ᱵᱟᱝ, ᱜᱤᱫᱽᱨᱟᱹ ᱢᱤᱫᱴᱟᱝ ᱵᱟᱭ ᱵᱩᱡᱷᱟᱹᱣ ᱫᱟᱲᱮᱭᱟᱜᱼᱟ᱾ ᱢᱟᱥᱴᱟᱨ ᱢᱮᱛᱟᱭ ᱠᱟᱱᱟ, "ᱥᱟᱨ, ᱢᱩ ᱵᱩᱡᱷᱤ ᱯᱟᱨᱩᱱᱤ, ᱟᱵᱤᱥᱠᱟᱨ ᱟᱨ ᱩᱫᱵᱷᱟᱵᱚᱱ ᱵᱷᱤᱛᱤᱨ ᱨᱮ ᱯᱟᱨᱛᱷᱚᱠᱠᱚ ᱠᱚᱬ?" ᱢᱟᱥᱴᱟᱨᱮ ᱢᱮᱱᱮᱭᱟ, ᱫᱮᱠ, ᱡᱟᱦᱟᱸ ᱢᱮᱱᱟᱜᱼᱟ ᱢᱟᱲᱟᱝ ᱠᱷᱚᱱ, ᱚᱱᱟ ᱡᱩᱫᱤᱢ ᱯᱟᱸᱡᱟ ᱛᱩᱫᱟ, ᱚᱱᱟ ᱫᱚᱠᱚ ᱢᱮᱛᱟᱜᱼᱟ ᱟᱵᱤᱥᱠᱟᱨ᱾ ᱚᱱᱟ ᱫᱚᱠᱚ ᱢᱮᱛᱟᱜᱼᱟ ᱟᱵᱤᱥᱠᱟᱨ᱾ ᱟᱨ ᱡᱟᱦᱟᱸ ᱱᱟᱣᱟ ᱛᱮᱢ ᱜᱚᱴᱷᱚᱱ ᱠᱟᱛᱮᱢ ᱵᱮᱱᱟᱣᱟ, ᱚᱱᱟ ᱫᱚᱠᱚ ᱢᱮᱛᱟᱜᱼᱟ ᱩᱫᱵᱷᱟᱵᱚᱱ᱾ ᱡᱮᱞᱮᱠᱟ ᱯᱷᱟᱨᱟᱰᱮ ᱡᱟᱦᱟᱸ ᱵᱤᱫᱽᱭᱩᱛ ᱪᱮᱫ ᱠᱚᱠᱚ ᱢᱮᱱᱟ? ᱦᱳᱭ, ᱱᱚᱜᱼᱚ ᱵᱤᱫᱽᱭᱩᱛ ᱥᱚᱠᱛᱤ, ᱵᱤᱡᱽᱞᱤ ᱵᱟᱹᱛᱤ ᱚᱰᱚᱠ ᱠᱮᱜᱼᱟᱭ, ᱚᱱᱟ ᱫᱚᱠᱚ ᱢᱮᱛᱟᱜᱼᱟ ᱟᱵᱤᱥᱠᱟᱨ᱾ ᱟᱨ ᱢᱟᱨᱠᱚᱱᱤ ᱡᱟᱦᱟᱸ ᱨᱮᱰᱤᱭᱳᱭ ᱵᱮᱱᱟᱣ ᱠᱮᱜᱼᱟ, ᱚᱱᱟ ᱫᱚᱠᱚ ᱢᱮᱛᱟᱜᱼᱟ ᱩᱫᱵᱷᱟᱵᱚᱱ᱾ ᱟᱫᱚᱭ ᱢᱮᱛᱟᱭ ᱠᱟᱱᱟ, "ᱴᱷᱤᱠ ᱜᱮᱭᱟ᱾" ᱢᱟᱥᱴᱟᱨᱮ ᱢᱮᱱᱟ, "ᱦᱟᱯᱮ ᱥᱮ ᱱᱩᱭ ᱜᱤᱫᱽᱨᱟᱹᱭ ᱵᱩᱡᱷᱟᱹᱣ ᱠᱟᱜᱼᱟ ᱥᱮ ᱵᱟᱝᱟ?" ᱢᱮᱛᱟᱭ ᱠᱟᱱᱟ, "ᱟᱪᱪᱷᱟ, ᱞᱟᱹᱭ ᱢᱮ, ᱟᱵᱤᱥᱠᱟᱨ ᱩᱫᱵᱷᱟᱵᱚᱱ ᱵᱮᱱᱟᱣ ᱢᱮᱥᱟ ᱠᱟᱛᱮ ᱢᱤᱫᱴᱟᱝ ᱵᱟᱠᱭᱚ ᱜᱚᱴᱷᱚᱱ ᱢᱮ᱾" ᱩᱱᱤ ᱜᱤᱫᱽᱨᱟᱹ ᱛᱚᱛᱠᱟ ᱠᱚᱭ ᱜᱟᱹᱫᱩᱨ ᱵᱟᱲᱟᱭᱮᱱ ᱛᱮ ᱢᱮᱱᱮᱜᱼᱟᱭ, "ᱤᱧ ᱵᱟᱵᱟ ᱫᱚ ᱤᱧ ᱟᱭᱳᱭ ᱟᱵᱤᱥᱠᱟᱨ ᱠᱮᱫᱮᱭᱟ, ᱩᱱᱠᱤᱱ ᱢᱮᱥᱟ ᱠᱟᱛᱮ ᱤᱧ ᱠᱤᱱ ᱩᱫᱵᱷᱟᱵᱚᱱ ᱠᱤᱫᱤᱧᱟ᱾" ᱵᱟᱠᱭᱚ ᱜᱚᱴᱷᱚᱱ ᱨᱮ ᱴᱷᱤᱠ ᱦᱩᱭ ᱠᱟᱱᱟ ᱥᱮ ᱵᱟᱝ? ᱵᱟᱥ, ᱱᱚᱜᱼᱚ ᱱᱚᱝᱠᱟᱱᱟᱜ ᱠᱚ ᱱᱮᱛᱟᱨ ᱜᱤᱫᱽᱨᱟᱹ ᱩᱱᱟᱹᱜ ᱠᱷᱟᱛᱟᱨᱱᱟᱠ ᱜᱤᱫᱽᱨᱟᱹ ᱠᱟᱱᱟ ᱠᱚ, ᱞᱟᱹᱭ ᱜᱮ ᱵᱟᱝ ᱜᱟᱱᱚᱜᱼᱟ ᱵᱷᱟᱹᱭ, ᱦᱮᱸ ᱥᱮ? ᱦᱮᱸ, ᱴᱷᱤᱠ ᱜᱮᱭᱟ, ᱫᱮᱞᱟ ᱵᱚᱱ ᱠᱟᱹᱢᱤ ᱦᱚᱨᱟ ᱵᱚᱱ ᱞᱟᱦᱟ ᱤᱫᱤᱭᱟ᱾